ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞᱮᱫ ᱠᱟᱱᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱨ ᱤᱧ ᱦᱚᱸ ᱟᱯᱮᱭᱟᱜ ᱫᱟᱭᱟ ᱟᱨ ᱫᱩᱞᱟᱹᱲ ᱛᱮ ᱱᱤᱛ ᱦᱟᱹᱵᱤᱡ ᱟᱹᱰᱤ ᱵᱮᱥ ᱟᱨ ᱱᱟᱯᱟᱭ ᱜᱮ ᱱᱟᱦᱟᱜ ᱢᱤᱱᱟᱹᱧᱟ᱾ ᱛᱚ ᱟᱯᱮ ᱯᱮ ᱧᱮᱞ ᱫᱟᱲᱮᱭᱟᱜ ᱠᱟᱱᱟ ᱦᱟᱹᱨᱭᱟᱹᱲ ᱫᱷᱟᱹᱨᱛᱤ ᱪᱮᱛᱟᱱ ᱨᱮ, ᱱᱤᱞ ᱥᱮᱨᱢᱟ ᱞᱟᱛᱟᱨ ᱨᱮ, ᱟᱨ ᱤᱧ ᱦᱚᱸ ᱟᱹᱰᱤ ᱵᱮᱥ ᱟᱨ ᱱᱟᱯᱟᱭ ᱜᱮ ᱢᱤᱱᱟᱹᱧᱟ ᱜᱟᱛᱮ ᱠᱚ᱾ ᱛᱚ ᱪᱮᱫ ᱠᱚᱯᱮ ᱪᱮᱠᱟ ᱵᱟᱲᱟᱭᱮᱫᱟ? ᱡᱟᱹᱥᱛᱤ ᱢᱟ ᱯᱟᱥᱮᱡ ᱭᱟᱱᱤ ᱠᱤ ᱰᱟᱺᱜᱩᱣᱟᱹ ᱠᱚᱲᱟ ᱥᱮ ᱟᱵᱚ ᱵᱷᱟᱺᱜᱩᱣᱟᱹ ᱠᱚᱲᱟ ᱱᱚᱣᱟ ᱪᱮᱱᱮᱞ ᱨᱮᱵᱚᱱ ᱡᱚᱲᱟᱣ ᱟᱠᱟᱱᱟ᱾ ᱢᱚᱡᱽ ᱦᱚᱲ ᱦᱚᱸᱵᱚᱱ ᱡᱚᱲᱟᱣ ᱟᱠᱟᱱ ᱜᱮᱭᱟ, ᱟᱭᱢᱟ ᱦᱚᱲ ᱦᱚᱸ᱾ ᱭᱟᱱᱤ ᱠᱤ ᱵᱷᱟᱺᱜᱩᱣᱟᱹ ᱠᱚᱲᱟ ᱚᱠᱟ ᱫᱚ ᱥᱟᱫᱽᱨᱤ, ᱪᱷᱟᱹᱯᱨᱤ ᱜᱤᱨᱤ, ᱱᱚᱣᱟ ᱠᱚᱨᱮ, ᱟᱨ ᱟᱹᱰᱤ ᱜᱟᱱ ᱫᱚ ᱢᱚᱡᱽ ᱦᱚᱲ ᱦᱚᱸᱵᱚᱱ ᱥᱮᱞᱮᱫ ᱠᱟᱱᱟ᱾ ᱛᱚ ᱱᱚᱣᱟ ᱨᱮ ᱨᱟᱹᱜᱤ ᱟᱹᱲᱤᱥ ᱟᱞᱚᱯᱮ ᱫᱚᱦᱚᱭ ᱛᱟᱵᱚᱱᱟ, ᱱᱚᱣᱟ ᱫᱚ ᱢᱚᱱᱮ ᱨᱮ ᱟᱞᱚᱯᱮ ᱫᱚᱦᱚᱭᱟ᱾ ᱛᱚ ᱱᱤᱛᱚᱜ ᱫᱚ ᱠᱟᱛᱷᱟᱭᱟᱹᱧ ᱡᱮ ᱚᱠᱟ ᱫᱚ ᱢᱩᱠᱮᱥ ᱟᱢᱵᱟᱱᱤ, ᱡᱤᱭᱳ, ᱡᱤᱭᱳ ᱵᱷᱟᱭ ᱡᱤᱭᱳ, ᱛᱚ ᱚᱠᱟ ᱞᱮᱠᱟᱛᱮ ᱵᱩᱞᱟᱹᱣ ᱠᱮᱫ ᱵᱚᱱᱟ᱾ ᱯᱟᱹᱦᱤᱞ ᱛᱷᱚᱲᱟ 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 ᱛᱮᱜᱮ ᱨᱤᱪᱟᱨᱡᱽ ᱨᱮᱱᱟᱜ ᱥᱟᱱᱟᱢᱮ ᱵᱟᱲᱦᱟᱣ ᱪᱟᱵᱟ ᱠᱮᱫᱟ᱾ ᱛᱚ ᱥᱟᱹᱨᱤ ᱵᱟᱝ ᱱᱟᱥᱮ, ᱟᱡ ᱨᱮᱱ ᱠᱚᱲᱟ ᱵᱟᱯᱞᱟᱭ ᱠᱷᱟᱹᱛᱤᱨ ᱛᱮ ᱟᱵᱚ ᱥᱮᱫ ᱠᱷᱚᱱ ᱯᱟᱭᱥᱟᱭ ᱩᱴᱷᱟᱹᱣᱮᱫ ᱠᱟᱱᱟ, ᱟᱨ ᱚᱱᱟ ᱤᱭᱟᱹᱛᱮ ᱨᱤᱪᱟᱨᱡᱽ ᱨᱮᱱᱟᱜ ᱫᱟᱢ ᱦᱚᱸᱭ ᱵᱟᱲᱦᱟᱣᱮᱫ ᱠᱟᱱᱟ᱾ ᱛᱚ ᱜᱟᱛᱮ ᱠᱚ, ᱱᱚᱰᱮ ᱡᱩᱫᱤ ᱩᱱᱤ ᱵᱟᱯᱞᱟᱜ ᱠᱟᱱᱟ, ᱢᱩᱠᱮᱥ ᱟᱢᱵᱟᱱᱤ ᱨᱮᱱ ᱠᱚᱲᱟ, ᱟᱨ ᱟᱵᱚ ᱴᱷᱮᱡ ᱠᱷᱚᱱ, ᱜᱟᱹᱨᱤᱵ ᱴᱷᱮᱡ ᱠᱷᱚᱱ ᱯᱟᱭᱥᱟ ᱩᱱᱤ ᱪᱮᱫ ᱞᱮᱠᱟᱭ ᱤᱠᱟᱹᱴᱷᱟᱭᱮᱫᱟ? ᱛᱚ ᱟᱵᱚ ᱢᱟ ᱱᱮᱣᱛᱟ ᱦᱚᱸ ᱵᱟᱵᱚᱱ ᱧᱟᱢᱟ᱾ ᱢᱟᱨᱟᱝ ᱢᱟᱨᱟᱝ ᱱᱮᱛᱟ ᱠᱚ, ᱢᱩᱠᱠᱷᱚ ᱢᱚᱱᱛᱨᱤ ᱥᱮ ᱯᱨᱚᱫᱷᱟᱱ ᱢᱚᱱᱛᱨᱤ ᱠᱚᱠᱚ ᱧᱟᱢᱟ᱾ ᱛᱚ ᱢᱮᱱ ᱨᱮᱱᱟᱜ ᱢᱩᱫᱽᱫᱟ ᱫᱚ ᱠᱟᱱᱟ ᱡᱮ ᱯᱟᱥᱮᱡ ᱟᱭᱢᱟ ᱦᱚᱲ ᱫᱚ ᱵᱟᱵᱚᱱ ᱠᱟᱹᱢᱤ ᱠᱟᱱᱟ, ᱢᱳᱵᱟᱭᱤᱞ ᱴᱩᱸᱰᱩ ᱨᱮᱜᱮ ᱢᱮᱱᱟᱜ ᱵᱚᱱᱟ, ᱟᱭᱢᱟ ᱫᱤᱱ ᱠᱷᱚᱱ ᱵᱚᱱ ᱴᱩᱸᱰᱩᱭᱮᱫ ᱠᱟᱱᱟ᱾ ᱟᱨ ᱚᱱᱟ ᱤᱭᱟᱹᱛᱮ ᱛᱚ ᱱᱤᱛᱚᱜ ᱫᱚ ᱟᱵᱚᱣᱟᱜ ᱚᱠᱟ ᱥᱚᱢᱚᱭ ᱪᱮᱧᱡᱚᱜ ᱠᱟᱱᱟ, ᱯᱷᱤᱨ ᱟᱵᱚᱣᱟᱜ ᱭᱟᱱᱤ ᱠᱤ ᱠᱩᱪ ᱢᱤᱫᱴᱮᱡ ᱥᱟᱨᱵᱷᱤᱥ ᱦᱩᱭᱩᱜ ᱡᱟᱹᱨᱩᱲᱟ᱾ ᱪᱮᱫ ᱞᱮᱠᱟ ᱟᱯᱱᱟᱨᱟᱜ ᱯᱚᱭᱥᱟᱭᱮᱢ ᱜᱨᱳᱛᱷᱟ, ᱟᱯᱱᱟᱨᱟᱜ ᱵᱮᱵᱽᱥᱟᱭ ᱪᱮᱫ ᱞᱮᱠᱟᱢ ᱜᱨᱳᱛᱷᱟ, ᱪᱮᱫ ᱞᱮᱠᱟᱢ ᱵᱟᱲᱦᱟᱣᱟ, ᱛᱚ ᱚᱱᱟ ᱞᱮᱠᱟ ᱱᱤᱛᱚᱜ ᱫᱚ ᱪᱟᱞᱟᱣ ᱦᱩᱭᱩᱜᱼᱟ᱾ ᱟᱨ ᱵᱟᱝᱠᱷᱟᱱ ᱫᱚ ᱡᱟᱦᱟᱸ ᱛᱷᱮ ᱣᱟᱦᱤ, ᱡᱟᱦᱟᱸ ᱠᱮ ᱛᱟᱦᱟᱸ ᱦᱤ ᱟᱵᱚ ᱫᱚᱵᱚᱱ ᱛᱟᱦᱮᱱᱟ᱾ ᱟᱫᱚ ᱚᱱᱟ ᱨᱮᱱᱟᱜ ᱚᱠᱟ ᱫᱚ ᱥᱚᱨᱦᱟᱭ, ᱟᱪᱪᱷᱟ, ᱥᱚᱨᱦᱟᱭ ᱨᱮᱢᱟ ᱟᱵᱚ ᱭᱟᱱᱤ ᱠᱤ ᱟᱹᱰᱤ ᱜᱟᱱ ᱫᱚ ᱟᱞᱟᱜᱽ ᱟᱞᱟᱜᱽ ᱥᱚᱢᱚᱭ ᱨᱮ ᱦᱩᱭᱩᱜ ᱠᱟᱱᱛᱮ ᱯᱩᱨᱟᱹ ᱢᱤᱫ ᱢᱟᱹᱦᱱᱟᱹ ᱵᱚᱱ ᱞᱟᱜᱟᱣ ᱮᱫᱟ ᱥᱮ 2 ᱢᱟᱹᱦᱱᱟᱹ ᱜᱟᱱ ᱞᱟᱜᱟᱜ ᱠᱟᱱᱟ ᱥᱚᱨᱦᱟᱭ ᱨᱮᱦᱚᱸ᱾ ᱯᱷᱤᱨ ᱚᱱᱠᱟ ᱜᱮ ᱟᱨᱦᱚᱸ ᱵᱟᱯᱞᱟ ᱨᱮ ᱚᱱᱠᱟ ᱦᱚᱸ 2-3 ᱢᱟᱹᱦᱱᱟᱹ ᱪᱟᱞᱟᱜ ᱠᱟᱱᱟ ᱚᱱᱠᱟ ᱜᱮ ᱯᱩᱨᱟᱹ᱾ ᱯᱷᱤᱨ ᱚᱱᱟ ᱨᱮᱱᱟᱜ ᱱᱮᱣᱛᱟ ᱵᱟᱵᱚᱱ ᱧᱟᱢᱮᱫ ᱠᱟᱱ ᱨᱮᱦᱚᱸ ᱟᱵᱚ ᱜᱚᱴᱟ ᱵᱚᱱ ᱪᱷᱟᱹᱯᱨᱤ ᱞᱮᱠᱟ ᱵᱚᱱ ᱥᱟᱫᱽᱨᱤ ᱰᱟᱸᱥ ᱟᱨ ᱪᱷᱟᱹᱯᱨᱤ ᱜᱤᱨᱤ ᱞᱟᱹᱜᱤᱫ ᱵᱚᱱ ᱪᱟᱞᱟᱜ ᱠᱟᱱ ᱜᱮᱭᱟ ᱜᱚᱴᱟ ᱜᱮ᱾ ᱟᱨ ᱢᱮᱞᱟ ᱴᱷᱮᱞᱟ᱾ ᱯᱷᱤᱨ ᱚᱱᱠᱟ ᱞᱮᱠᱟᱛᱮ ᱢᱚᱛᱞᱚᱵ 6 ᱢᱟᱹᱦᱱᱟᱹ ᱞᱮᱠᱟ ᱟᱢᱮᱢ ᱴᱳᱴᱟᱞ ᱞᱮᱠᱷᱟᱱ ᱞᱟᱹᱭᱟᱢ ᱠᱟᱱᱟ ᱟᱵᱚᱣᱟᱜ ᱥᱚᱢᱚᱭ ᱪᱟᱵᱟᱜ ᱠᱟᱱᱟ᱾ ᱛᱚ ᱪᱟᱵᱟᱜ ᱠᱟᱱ ᱛᱟᱵᱚᱱᱟ᱾ ᱚᱱᱟ ᱤᱭᱟᱹᱛᱮ ᱟᱵᱚᱣᱟᱜ ᱥᱚᱢᱚᱭ ᱚᱠᱟ ᱞᱮᱠᱟ ᱵᱚᱱ ᱵᱟᱪᱟᱛᱟ ᱟᱨ ᱟᱵᱚᱣᱟᱜ ᱢᱮᱱ ᱯᱷᱳᱠᱟᱥ ᱟᱵᱚᱣᱟᱜ ᱪᱮᱫ ᱠᱚ ᱢᱮᱱᱟ, ᱵᱮᱵᱽᱥᱟᱭ ᱨᱮᱵᱚᱱ ᱞᱟᱜᱟᱣᱟ ᱟᱨ ᱟᱵᱚᱣᱟᱜ ᱥᱚᱢᱟᱡᱽ ᱵᱚᱱ ᱥᱩᱥᱟᱹᱨ ᱫᱟᱲᱮᱭᱟᱜᱼᱟ, ᱟᱵᱚᱣᱟᱜ ᱚᱲᱟᱜ ᱵᱚᱱ ᱥᱩᱥᱟᱹᱨ ᱫᱟᱲᱮᱭᱟᱜᱼᱟ, ᱟᱵᱚᱣᱟᱜ ᱜᱷᱟᱨᱚᱸᱡᱽ ᱵᱚᱱ ᱥᱩᱥᱟᱹᱨ ᱫᱟᱲᱮᱭᱟᱜᱼᱟ ᱟᱨ ᱢᱚᱡᱽ ᱞᱮᱠᱟᱛᱮ ᱟᱵᱚᱣᱟᱜ ᱯᱚᱨᱤᱵᱟᱨ ᱪᱟᱞᱟᱜ ᱛᱟᱵᱚᱱᱟ᱾ ᱛᱚ ᱚᱱᱮ ᱚᱱᱟᱛᱮ ᱡᱮ ᱱᱤᱛᱚᱜ ᱵᱟᱵᱚᱱ ᱠᱟᱹᱢᱤᱭᱟ, ᱟᱭᱢᱟ ᱠᱚᱲᱟ ᱞᱟᱹᱴᱩ ᱞᱟᱹᱴᱩ ᱜᱤᱫᱽᱨᱟᱹ ᱟᱯᱟᱛ ᱠᱟᱛᱮ ᱨᱮᱦᱚᱸ ᱥᱮ ᱤᱭᱟᱹ ᱠᱟᱛᱮ ᱨᱮᱦᱚᱸ, ᱞᱟᱹᱴᱩ ᱡᱩᱣᱟᱹᱱ ᱠᱟᱛᱮ ᱨᱮᱦᱚᱸ, 18 ᱥᱟᱞ ᱠᱷᱚᱱ ᱪᱮᱛᱟᱱ ᱠᱟᱛᱮ ᱨᱮᱦᱚᱸ, ᱭᱟᱱᱤ ᱠᱤ ᱠᱟᱹᱢᱤ ᱟᱹᱰᱤ ᱵᱚᱱ ᱟᱥᱠᱮᱛᱚᱜᱼᱟ, ᱵᱟᱪᱷᱟᱣ ᱟᱵᱚᱱ, ᱞᱟᱡᱟᱜ ᱟᱵᱚᱱ᱾ ᱛᱚ ᱚᱱᱟ ᱤᱭᱟᱹᱛᱮ ᱪᱮᱫ ᱞᱮᱠᱟ ᱵᱚᱱ ᱠᱟᱢᱟᱣᱟ? ᱡᱩᱫᱤ ᱜᱚᱜᱚ ᱵᱟᱵᱟ ᱜᱮᱢ ᱠᱚᱭᱮᱭᱟ ᱨᱤᱪᱟᱨᱡᱽ ᱞᱟᱹᱜᱤᱫ ᱦᱚᱸ, ᱟᱨ ᱛᱚ ᱟᱢᱨᱮᱱ ᱜᱤᱫᱽᱨᱟᱹ ᱫᱚ ᱛᱤᱥᱮᱢ ᱯᱟᱲᱦᱟᱣ ᱦᱚᱪᱚᱭᱮᱭᱟ? ᱵᱟᱹᱦᱩ ᱢᱟᱢ ᱵᱟᱹᱦᱩ ᱠᱟᱣᱱᱟ ᱞᱟᱦᱟ ᱨᱮᱜᱮ, ᱠᱟᱹᱴᱤᱡ ᱨᱮᱜᱮ, ᱢᱮᱱᱠᱷᱟᱱ ᱜᱤᱫᱽᱨᱟᱹ ᱟᱨᱦᱚᱸ ᱯᱟᱲᱦᱟᱣ ᱦᱚᱪᱚ ᱠᱚ ᱦᱩᱭᱩᱜᱼᱟ ᱛᱚ᱾ ᱛᱚ ᱚᱱᱟ ᱠᱚ ᱞᱟᱹᱜᱤᱫ ᱯᱚᱭᱥᱟ ᱱᱤᱛᱚᱜ ᱟᱢ ᱨᱤᱪᱟᱨᱡᱽ ᱨᱮᱜᱮ ᱯᱚᱭᱥᱟᱢ ᱪᱟᱵᱟᱭᱟ᱾ ᱟᱨ ᱟᱵᱚᱣᱟᱜ ᱱᱤᱛᱚᱜ ᱪᱮᱫ ᱠᱚ ᱢᱮᱱᱟ, ᱦᱮᱣᱟ ᱢᱮᱱᱟᱜ ᱛᱟᱵᱚᱱᱟ, ᱟᱵᱚ ᱟᱫᱚᱛ ᱠᱚ ᱰᱟᱞᱟᱣ ᱟᱠᱟᱫ ᱛᱟᱵᱚᱱᱟ᱾ ᱯᱟᱹᱦᱤᱞ ᱠᱚᱢ ᱨᱤᱪᱟᱨᱡᱽ ᱛᱮ ᱟᱵᱚ ᱵᱚᱱ ᱧᱟᱢᱮᱫ ᱠᱟᱱ ᱛᱟᱦᱮᱱᱟ, ᱢᱮᱱᱠᱷᱟᱱ ᱱᱤᱛᱚᱜ ᱚᱠᱟ ᱞᱮᱠᱟ ᱦᱮᱣᱟ ᱦᱮᱣᱟ ᱜᱟᱛᱮ ᱜᱟᱛᱮ ᱛᱮᱢ ᱦᱮᱣᱟ ᱠᱤᱫᱤᱧ, ᱱᱤᱛᱚᱜ ᱨᱮᱢᱟᱢ ᱞᱟᱹᱭᱟᱢ ᱠᱟᱱᱟ ᱟᱪᱟᱱᱚᱠ ᱫᱷᱳᱠᱟᱭ ᱮᱢᱟᱫ ᱵᱚᱱᱟ᱾ ᱛᱟᱭᱚᱢ᱾ ᱱᱤᱛ ᱞᱮᱠᱟᱱ ᱥᱚᱢᱚᱭ ᱵᱚᱫᱚᱞᱚᱜ ᱠᱟᱱᱟ, ᱡᱚᱛᱚᱣᱟᱜ ᱟᱵᱚ ᱦᱚᱸ ᱥᱚᱢᱚᱭ ᱠᱤ ᱥᱟᱛ ᱥᱟᱛ ᱟᱵᱚ ᱦᱚᱸᱵᱚᱱ ᱪᱮᱧᱡᱚᱜ ᱢᱟ ᱥᱚᱢᱚᱭ ᱞᱮᱠᱟᱛᱮ᱾ ᱟᱨ ᱟᱵᱚᱣᱟᱜ ᱪᱮᱫ ᱞᱮᱠᱟ ᱴᱮᱠᱱᱳᱞᱚᱡᱤ ᱦᱤᱡᱩᱜ ᱠᱟᱱᱟ, ᱴᱮᱠᱱᱳᱞᱚᱡᱤ ᱟᱫᱷᱟᱨ ᱛᱮ ᱛᱚ ᱟᱵᱚ ᱦᱚᱸᱵᱚᱱ ᱵᱚᱫᱚᱞ ᱤᱫᱤᱜ ᱢᱟ, ᱟᱵᱚ ᱦᱚᱸᱵᱚᱱ ᱟᱯᱰᱮᱴᱚᱜ ᱢᱟ᱾ ᱟᱨ ᱛᱚᱵᱮ ᱟᱹᱱᱤᱡ ᱜᱮ ᱟᱵᱚ ᱵᱚᱱ ᱞᱟᱦᱟ ᱫᱟᱲᱮᱭᱟᱜᱼᱟ, ᱟᱨ ᱵᱟᱝᱠᱷᱟᱱ ᱫᱚ ᱡᱟᱦᱟᱸ ᱠᱮ ᱛᱟᱦᱟᱸ ᱜᱮᱵᱚᱱ ᱛᱟᱦᱮᱱᱟ᱾ ᱛᱚ ᱱᱚᱣᱟ ᱜᱮ ᱤᱧᱟᱹᱜ ᱤᱭᱟᱹ ᱨᱮᱱᱟᱜ ᱫᱚ᱾ ᱟᱨ ᱱᱤᱛᱚᱜ ᱱᱮᱛᱟ ᱠᱚᱦᱚᱸ ᱠᱚ ᱨᱚᱲᱟ ᱥᱮ ᱵᱟᱠᱚ ᱨᱚᱲᱟ, ᱟᱨ ᱠᱷᱟᱡ ᱫᱚ ᱥᱤᱫᱷᱮ ᱠᱟᱱᱮᱠᱴ ᱯᱨᱚᱫᱷᱟᱱ ᱢᱚᱱᱛᱨᱤᱭᱟᱜ ᱫᱚ ᱢᱮᱱᱟᱜᱼᱟ ᱟᱢᱵᱟᱱᱤ ᱥᱮ᱾ ᱟᱜᱟᱨ ᱢᱤᱫ ᱫᱚᱢᱮ ᱯᱷᱳᱱᱟ ᱛᱚ ᱵᱷᱟᱭ, ᱛᱚ ᱥᱮ ᱪᱮᱫ ᱵᱚᱞᱮ ᱢᱮᱛᱟᱣᱟᱭ ᱠᱷᱟᱡ ᱛᱚ ᱡᱟᱹᱨᱩᱲᱮ ᱠᱚᱢᱟ᱾ ᱛᱚ ᱚᱱᱟ ᱫᱚ ᱟᱯᱮ ᱦᱚᱸ ᱠᱚᱢᱮᱱᱴ ᱛᱟᱵᱚᱱ ᱯᱮ, ᱵᱷᱤᱰᱤᱭᱳ ᱠᱚ ᱛᱤᱱᱟᱹᱜ ᱤᱭᱩᱴᱩᱵᱟᱨ ᱠᱚ ᱢᱮᱱᱟᱜ ᱯᱮᱭᱟ, ᱢᱩᱠᱮᱥ ᱟᱢᱵᱟᱱᱤ ᱠᱷᱤᱞᱟᱯ ᱥᱮ ᱱᱚᱣᱟ ᱡᱤᱭᱳ ᱥᱤᱢ ᱠᱮ ᱠᱷᱤᱞᱟᱯ ᱟᱯᱮ ᱨᱚᱲ ᱛᱟᱵᱚᱱ ᱯᱮ, ᱡᱮ ᱡᱮᱢᱚᱱ ᱛᱷᱚᱲᱟ ᱠᱚᱢ ᱛᱟᱵᱚᱱ, ᱟᱨ ᱠᱷᱟᱱ ᱫᱚ ᱟᱵᱚ ᱫᱚᱵᱚᱱ ᱞᱟᱸᱜᱟ ᱪᱟᱵᱟᱜᱼᱟ᱾ ᱟᱨᱦᱚᱸ ᱚᱠᱚᱭ ᱨᱮᱸᱜᱮᱡ ᱦᱚᱲ ᱫᱚ ᱨᱮᱸᱜᱮᱡ ᱨᱮᱜᱮ ᱵᱚᱱ ᱛᱟᱦᱮᱱᱟ, ᱛᱤᱥ ᱦᱚᱸ ᱵᱟᱵᱚᱱ ᱞᱟᱦᱟᱜᱼᱟ᱾ ᱟᱵᱚᱣᱟᱜ ᱢᱟ ᱟᱫᱚᱛ ᱰᱟᱞᱟᱣ ᱠᱟᱱᱟ ᱵᱷᱤᱰᱤᱭᱳ ᱧᱮᱞ, ᱦᱟᱢᱮᱥᱟ ᱜᱤᱫᱟᱹᱨ ᱯᱤᱫᱟᱹᱨ ᱡᱚᱛᱚ ᱠᱚᱵᱚᱱ ᱧᱮᱞ ᱦᱮᱣᱟ ᱦᱚᱪᱚ ᱟᱠᱟᱫ ᱠᱚᱣᱟ ᱜᱟᱛᱮᱜ ᱠᱚ, ᱜᱮᱢ ᱠᱚ᱾ ᱛᱚ ᱩᱱᱠᱩᱣᱟᱜ ᱯᱟᱲᱦᱟᱭ ᱫᱚ ᱪᱷᱩᱴᱟᱹᱜ ᱛᱟᱠᱚᱣᱟ ᱟᱨ ᱢᱳᱵᱟᱭᱤᱞ ᱵᱚᱱ ᱨᱤᱪᱟᱨᱡᱽ ᱵᱟᱲᱟᱭᱟ ᱟᱨ ᱟᱵᱚᱣᱟᱜ ᱡᱤᱱᱫᱮᱜᱤ ᱫᱚ ᱚᱸᱰᱮ ᱜᱮ ᱛᱟᱦᱮᱱᱟ᱾ ᱛᱚ ᱴᱷᱤᱠ ᱜᱮᱭᱟ, ᱛᱮᱦᱮᱧᱟᱜ ᱢᱩᱫᱽᱫᱟ ᱫᱚ ᱱᱤᱭᱟᱹ ᱜᱮ ᱛᱟᱦᱮᱸ ᱠᱟᱱᱟ᱾ ᱟᱨ ᱟᱭᱢᱟ ᱫᱤᱱ ᱠᱷᱚᱱ ᱟᱯᱮ ᱵᱟᱯᱮ ᱧᱮᱞ ᱛᱤᱭᱳᱜ ᱠᱟᱹᱫᱤᱧ ᱛᱟᱦᱮᱱᱟ, ᱚᱱᱟᱛᱮ ᱦᱩᱫᱤᱥ ᱠᱤᱫᱟᱹᱧ ᱱᱚᱣᱟ ᱦᱚᱸ ᱟᱹᱰᱤ ᱢᱟᱨᱟᱝ ᱤᱭᱟᱹ ᱠᱟᱱ ᱜᱮᱭᱟ, ᱢᱮᱱᱠᱷᱟᱱ ᱥᱚᱢᱚᱭ ᱵᱟᱝ ᱠᱷᱟᱹᱛᱤᱨ ᱛᱮ ᱟᱯᱮ ᱛᱟᱞᱟᱨᱮ ᱵᱟᱹᱧ ᱦᱮᱡ ᱫᱟᱲᱮᱭᱟᱜ ᱠᱟᱱᱟ᱾ ᱟᱨ ᱢᱟ ᱱᱟᱦᱟᱜ ᱠᱩᱥᱤ ᱨᱟᱹᱥᱠᱟᱹ ᱦᱚᱪᱚ ᱯᱮ ᱞᱟᱹᱜᱤᱫ ᱤᱧ ᱥᱚᱢᱚᱭ ᱩᱰᱩᱝ ᱛᱟᱵᱚᱱᱟ ᱟᱨ ᱟᱯᱮ ᱥᱟᱢᱟᱝ ᱨᱮ ᱢᱚᱡᱽ ᱢᱚᱡᱽ ᱵᱷᱤᱰᱤᱭᱳ ᱦᱤᱡᱩᱜᱼᱟ, ᱮᱞᱵᱟᱢ ᱦᱚᱸ ᱦᱤᱡᱩᱜᱼᱟ ᱱᱟᱦᱟᱜ᱾ ᱴᱷᱤᱠ ᱜᱮᱭᱟ, ᱵᱟᱭ᱾